ᱠᱚᱢᱮᱰᱤ ᱥᱤᱱ ᱛᱟᱞᱮ ᱧᱮᱞ ᱯᱮ ᱛᱟᱵᱚᱱ᱾ ᱫᱟᱠᱟᱧ ᱡᱚᱡᱚᱢ ᱠᱟᱱᱟ ᱛᱟᱦᱮᱱ, ᱞᱮᱞᱮ ᱠᱚ ᱦᱮᱡ ᱮᱱᱟ ᱟᱹᱰᱤ ᱜᱟᱱ᱾ ᱟᱨ ᱡᱚᱛᱚ ᱱᱚᱝᱠᱟ ᱞᱮ ᱯᱚᱴᱚᱢ ᱟᱠᱟᱱᱟ, ᱢᱮᱫ ᱦᱚᱸ ᱵᱟᱧᱪᱟᱣ ᱦᱩᱭᱩᱜ ᱠᱟᱱᱟ᱾ ᱵᱩᱰᱷᱤ ᱟᱭᱳ ᱧᱮᱞ ᱯᱮ, ᱦᱟᱛ ᱨᱮ ᱡᱷᱤ ᱚᱲᱟᱜ ᱮ ᱵᱚᱞᱚᱭᱮᱱᱟ᱾ ᱜᱩᱰ ᱢᱚᱨᱱᱤᱝ ᱛᱟᱵᱚᱱ, ᱥᱟᱹᱜᱩᱱ ᱥᱮᱛᱟᱜ ᱥᱟᱶᱛᱮ ᱡᱚᱦᱟᱨ ᱜᱮ᱾ ᱟᱨ ᱦᱚᱞᱟ ᱛᱟᱦᱮᱱ ᱞᱟᱹᱭ ᱞᱮᱫ ᱯᱮᱭᱟᱹᱧ ᱡᱮ ᱟᱥᱱᱟ ᱯᱟᱛᱟᱧ ᱧᱮᱞ ᱦᱚᱪᱚ ᱯᱮᱭᱟ, ᱟᱨ ᱥᱮᱱᱚᱜ ᱠᱟᱱ ᱜᱮᱭᱟᱞᱮ ᱛᱟᱦᱮᱱ, ᱟᱫᱚ ᱵᱚᱞᱮᱨᱳ ᱛᱮ ᱥᱮᱱᱚᱜ ᱠᱟᱛᱷᱟ, ᱟᱨ ᱚᱱᱟ ᱛᱮᱜᱮᱞᱮ ᱥᱮᱱᱚᱜ ᱠᱟᱱᱟ ᱛᱟᱦᱮᱸ ᱫᱚ᱾ ᱟᱫᱚ ᱟᱫᱷᱟ ᱦᱚᱨ ᱨᱮ ᱛᱟᱞᱮ ᱜᱟᱹᱰᱤ ᱠᱷᱟᱨᱟᱯ ᱮᱱᱟ, ᱵᱟᱞᱮ ᱥᱮᱴᱮᱨ ᱫᱟᱲᱮᱭᱟᱫᱟ, ᱟᱛᱨᱟ ᱠᱷᱚᱱ ᱞᱮ ᱨᱩᱣᱟᱹᱲ ᱮᱱᱟ᱾ ᱟᱨ ᱛᱮᱦᱮᱧ ᱥᱮᱱᱚᱜ ᱱᱟᱦᱟᱜ ᱢᱮᱱᱚᱜᱚᱜ ᱠᱟᱱᱟ, ᱥᱮᱱᱚᱜ ᱠᱷᱟᱱ ᱱᱟᱦᱟᱜ ᱞᱮ ᱵᱷᱤᱰᱤᱭᱳ ᱢᱟ ᱱᱟᱦᱟᱜ ᱤᱧ ᱵᱮᱱᱟᱣ ᱜᱮᱭᱟ, ᱧᱮᱞ ᱦᱚᱪᱚ ᱯᱮᱭᱟᱹᱧ᱾ ᱟᱞᱮ ᱱᱮᱛᱮᱱᱟᱜ ᱫᱚ ᱢᱟᱱᱮ ᱟᱥᱱᱟ ᱯᱟᱛᱟ ᱜᱮ ᱯᱷᱮᱢᱟᱥ ᱯᱟᱛᱟ ᱠᱟᱱᱟ᱾ ᱟᱨ ᱡᱟᱹᱥᱛᱤ ᱠᱟᱛᱮ ᱮᱱᱮᱡ ᱥᱮᱨᱮᱧ ᱠᱚ ᱱᱟᱦᱟᱜ ᱦᱩᱭᱩᱜᱼᱟ᱾ ᱟᱨ ᱦᱚᱞᱟ ᱠᱚᱫᱚ ᱩᱱᱟᱹᱜ ᱵᱟᱝ ᱛᱟᱡᱟ ᱞᱮᱱ ᱜᱮᱭᱟ, ᱪᱮᱫᱟᱜ ᱥᱮ ᱫᱟᱜ ᱛᱟᱵᱚ ᱧᱩᱨ ᱟᱠᱟᱜᱼᱟ, ᱟᱹᱰᱤ ᱥᱚᱠᱛᱚ ᱫᱷᱟᱨᱟ ᱜᱮ ᱞᱟᱞᱮ ᱪᱟᱯᱮ ᱠᱟᱫᱟ ᱚᱱᱟ ᱮᱱᱮᱡ ᱟᱠᱷᱲᱟ ᱠᱚᱠᱚ ᱞᱟᱹᱭᱮᱜᱼᱟ᱾ ᱮᱱᱠᱷᱟᱱ ᱫᱚ ᱩᱱᱟᱹᱜ ᱨᱟᱹᱥᱠᱟᱹ ᱵᱟᱝ ᱵᱩᱡᱷᱟᱹᱣ ᱞᱮᱱᱟ᱾ ᱟᱫᱚ ᱛᱮᱦᱮᱧ ᱪᱮᱫ ᱞᱮᱠᱟᱜ ᱠᱟᱱᱟ, ᱡᱩᱫᱤ ᱫᱟᱜ ᱠᱚ ᱵᱟᱝ ᱦᱤᱡᱩᱜ ᱠᱷᱟᱱ ᱢᱟ ᱟᱹᱰᱤ ᱨᱟᱹᱥᱠᱟᱹ ᱱᱟᱦᱟᱜ ᱵᱩᱡᱷᱟᱹᱜᱼᱟ, ᱟᱨ ᱵᱟᱝ ᱦᱩᱭᱩᱜᱼᱟ ᱱᱟᱦᱟᱜ᱾ ᱟᱨ ᱯᱮᱭᱟ ᱜᱟᱹᱰᱤ ᱛᱟᱵᱚᱱ ᱠᱷᱟᱨᱟᱯ ᱟᱠᱟᱱ ᱛᱤᱧ᱾ ᱱᱚᱣᱟ ᱵᱩᱞᱮᱴ ᱠᱟᱱᱟ, ᱱᱚᱣᱟ ᱫᱚ ᱴᱚᱯᱟᱨ ᱮᱥᱮᱫ ᱟᱠᱟᱫᱟᱹᱧ᱾ ᱱᱚᱣᱟ ᱢᱟ ᱱᱚᱜᱼᱚᱭ ᱱᱚᱣᱟ ᱪᱟᱠᱟ ᱛᱟᱵᱚᱱ ᱴᱟᱞ ᱜᱮ ᱠᱷᱟᱹᱛᱤᱨ ᱵᱟᱹᱧ ᱞᱟᱜᱟᱣ ᱵᱟᱲᱟᱭᱮᱫᱼᱟ, ᱫᱚᱦᱚ ᱜᱤᱰᱤ ᱟᱠᱟᱫᱟᱹᱧ᱾ ᱚᱱᱟ ᱯᱚᱨᱮᱛᱮ ᱱᱚᱣᱟ ᱥᱠᱩᱴᱤ ᱛᱟᱵᱚᱱ ᱯᱩᱨᱟᱹ ᱯᱮᱧᱪᱟᱨ ᱟᱠᱟᱱᱟ, ᱦᱟᱣᱟ ᱠᱚ ᱪᱚᱯᱚᱫ ᱪᱟᱵᱟ ᱟᱠᱟᱱ ᱛᱮ ᱱᱚᱣᱟ ᱦᱚᱸ ᱫᱚᱦᱚ ᱜᱤᱰᱤᱭᱮᱱᱟ᱾ ᱢᱤᱫ ᱥᱚᱯᱛᱟᱦᱚ ᱜᱟᱱ ᱦᱩᱭᱩᱜ ᱠᱟᱱᱟ᱾ ᱟᱫᱚ ᱦᱚᱞᱟ ᱱᱟᱦᱟᱜ ᱱᱚᱣᱟ ᱴᱟᱭᱟᱨ ᱤᱧ ᱠᱤᱨᱤᱧ ᱟᱹᱜᱩ ᱠᱮᱜᱼᱟ MRF ᱨᱮᱭᱟᱜ, ᱱᱚᱣᱟ ᱛᱮᱦᱮᱧ ᱞᱟᱜᱟᱣ ᱦᱚᱪᱚ ᱦᱩᱭᱩᱜᱼᱟ᱾ ᱟᱨ ᱱᱚᱣᱟ ᱥᱠᱩᱴᱤ ᱠᱷᱟᱨᱟᱯ ᱟᱠᱟᱱ ᱠᱷᱟᱹᱛᱤᱨ ᱵᱟᱹᱦᱩ ᱛᱤᱧ ᱥᱠᱩᱴᱤᱧ ᱢᱮᱱᱮᱫᱼᱟ, ᱠᱳᱪᱤᱝ ᱦᱚᱸ ᱵᱟᱭ ᱥᱮᱱ ᱫᱟᱲᱮᱭᱟᱜ ᱠᱟᱱᱟ᱾ ᱟᱨ ᱵᱚᱞᱮᱨᱳ ᱱᱚᱜᱼᱚᱭ ᱠᱩᱞᱦᱤ ᱨᱤᱧ ᱛᱤᱸᱜᱩ ᱜᱤᱰᱤ ᱟᱠᱟᱫᱼᱟ᱾ ᱟᱨ ᱱᱚᱣᱟ ᱦᱚᱸ ᱱᱟᱦᱟᱜ ᱱᱤᱛᱚᱝ ᱤᱫᱤ ᱦᱩᱭᱩᱜᱼᱟ ᱡᱚᱢ ᱵᱟᱲᱟ ᱠᱟᱛᱮᱱ, ᱡᱩᱛᱨᱟᱹᱣ ᱴᱷᱤᱠ ᱦᱩᱭᱩᱜᱼᱟ ᱱᱤᱛᱚᱜ ᱟᱬᱜᱟᱛ ᱨᱮ᱾ ᱟᱨ ᱵᱩᱰᱷᱤ ᱟᱭᱳ ᱛᱟᱵᱚ ᱩᱛᱩᱭ ᱪᱚᱸᱫᱟ ᱟᱠᱟᱫᱼᱟ᱾ ᱦᱮᱸᱥᱟᱜ ᱟᱲᱟᱜ ᱤᱧ ᱩᱛᱩᱭ ᱞᱟᱹᱜᱤᱫ ᱛᱮᱦᱮᱧ ᱫᱚ᱾ ᱦᱮᱸᱥᱟᱜ ᱟᱲᱟᱜ? ᱱᱚᱰᱮ ᱛᱟᱵᱚᱱ ᱢᱮᱱᱟᱜᱼᱟ ᱦᱮᱸᱥᱟᱜ ᱟᱲᱟᱜ᱾ ᱱᱚᱜᱼᱚᱭ ᱱᱚᱝᱠᱟ ᱠᱚ ᱩᱛᱩᱭᱟ ᱟᱞᱮ ᱥᱮᱱ ᱫᱚ᱾ ᱪᱮᱞᱟᱝ ᱨᱮ ᱦᱮᱰᱮᱡ ᱟᱠᱟᱫᱼᱟᱭ, ᱛᱤᱠᱤᱭᱮᱫᱼᱟᱭ᱾ ᱟᱨᱟᱜ ᱜᱮ ᱛᱟᱦᱮᱱ ᱧᱮᱞᱚᱜ ᱠᱟᱱᱟ ᱢᱟᱲᱟᱝ ᱫᱚ ᱥᱟᱠᱟᱢ, ᱱᱤᱛᱚᱜ ᱛᱤᱠᱤ ᱠᱮᱫ ᱠᱷᱟᱱ ᱱᱚᱝᱠᱟ ᱦᱟᱹᱨᱭᱟᱹᱲ ᱮᱱᱟ᱾ ᱱᱚᱣᱟ ᱟᱹᱣᱨᱤ ᱤᱥᱤᱱ ᱫᱷᱟᱨᱟᱜᱼᱟ᱾ ᱠᱤᱪᱷᱤ ᱜᱟᱱ ᱫᱚ ᱱᱚᱜᱼᱚᱭ ᱛᱟᱵᱚ ᱨᱚᱦᱚᱲ ᱟᱠᱟᱫᱼᱟᱭ᱾ ᱱᱚᱣᱟ ᱫᱚ ᱦᱚᱞᱟᱱᱟᱜ ᱠᱟᱱᱟ᱾ ᱨᱟᱹᱥᱠᱟᱹ ᱨᱮᱱᱟᱜ ᱠᱟᱛᱷᱟ, ᱦᱚᱞᱟ ᱛᱟᱦᱮᱱ ᱥᱮᱱ ᱞᱮᱱᱟᱭ ᱵᱟᱵᱟ ᱫᱚ ᱟᱥᱱᱟ ᱯᱟᱛᱟ, ᱥᱤᱢ ᱛᱟᱦᱮᱱᱮ ᱤᱫᱤ ᱞᱮᱫᱮᱭᱟ᱾ ᱵᱟᱹᱧ ᱵᱟᱲᱟᱭ ᱞᱮᱫ ᱛᱟᱦᱮᱱ, ᱢᱟᱱᱮ ᱯᱟᱹᱰᱩᱭ ᱟᱹᱜᱩ ᱞᱮᱫᱮᱭᱟ ᱛᱟᱦᱮᱸ ᱫᱚ, ᱫᱟᱲᱮ ᱞᱮᱱᱟᱭ ᱛᱟᱦᱮᱱ᱾ ᱟᱨ ᱡᱤᱞ ᱥᱟᱨᱮᱡ ᱟᱠᱟᱱ ᱜᱮᱭᱟ ᱪᱮ? ᱥᱟᱨᱮᱡ ᱧᱚᱜ ᱟᱠᱟᱱ ᱜᱮᱭᱟ, ᱠᱚᱢ ᱜᱮ ᱫᱚᱞᱮ ᱦᱚᱲ᱾ ᱮᱱᱠᱷᱟᱱ ᱱᱤᱛᱚᱜ ᱚᱱᱟ ᱥᱟᱶ ᱫᱟᱠᱟ ᱡᱚᱢ ᱦᱩᱭᱩᱜᱼᱟ ᱟᱨ ᱞᱩᱜᱽᱲᱤ ᱠᱚ ᱠᱟᱪᱟ ᱠᱚᱧ ᱥᱟᱯᱷᱟ ᱧᱚᱜᱟ᱾ ᱫᱷᱤᱱᱟᱹᱝ ᱱᱟᱦᱟᱜ ᱞᱟᱜᱽᱬᱮ ᱮᱱᱮᱡ ᱪᱮ ᱯᱟᱛᱟ ᱮᱱᱮᱡ ᱱᱟᱦᱟᱜ ᱦᱩᱭᱩᱜᱼᱟ ᱪᱮ ᱦᱟᱸᱰᱮ ᱟᱥᱱᱟ ᱯᱟᱛᱟ ᱨᱮ, ᱟᱨ ᱠᱟᱪᱟ ᱠᱟᱛᱮ ᱱᱤᱭᱟᱹ ᱡᱚᱠᱷᱟ ᱫᱚ ᱥᱮᱱ ᱦᱩᱭᱩᱜᱼᱟ᱾ ᱟᱫᱚ ᱚᱸᱰᱮ ᱫᱚ ᱵᱟᱝ ᱠᱟᱪᱟ ᱠᱚᱛᱮ ᱦᱚᱸ ᱮᱱᱮᱡ ᱦᱚᱪᱚᱣᱟᱜ ᱜᱮᱭᱟ ᱠᱚ, ᱟᱫᱚ ᱮᱱᱛᱮ ᱨᱮᱦᱚᱸ ᱱᱤᱭᱟᱹ ᱵᱟᱨᱥᱤᱧ ᱢᱟᱱᱮ ᱨᱟᱹᱥᱠᱟᱹ ᱫᱷᱟᱨᱟᱧ ᱵᱩᱡᱷᱟᱹᱣᱮᱫᱼᱟ, ᱠᱟᱪᱟ ᱠᱟᱛᱮ ᱜᱮ ᱡᱟᱹᱥᱛᱤ, ᱪᱮᱫ ᱤᱧ ᱢᱮᱱᱟ, ᱪᱮᱦᱨᱟ ᱧᱚᱜ ᱧᱮᱞ ᱠᱟᱱᱟ᱾ ᱟᱨ ᱛᱮᱦᱮᱧ ᱦᱚᱸ ᱛᱟᱵᱚᱱ ᱢᱤᱫ ᱰᱚᱸᱰᱮᱠ ᱫᱚᱠᱚ ᱟᱴᱟᱠ ᱵᱟᱲᱟ ᱠᱮᱫ ᱞᱮᱜᱮᱭᱟ᱾ ᱱᱚᱣᱟ ᱡᱚᱡᱚ ᱫᱟᱨᱮ ᱨᱮ ᱢᱮᱱᱟᱜ ᱠᱚᱫᱚ ᱞᱮᱞᱮ᱾ ᱟᱨ ᱤᱭᱟᱹ ᱧᱟᱢ ᱠᱮᱫ ᱠᱚᱣᱟ ᱪᱮ ᱵᱚᱱ ᱵᱟᱝ ᱜᱮ ᱩᱱᱠᱩ ᱧᱮᱞᱮ ᱜᱚᱡ ᱠᱚ, ᱧᱮᱞᱮ ᱞᱟᱜᱟ ᱠᱚ? ᱦᱟᱯᱮ ᱟᱞᱮ ᱱᱚᱣᱟ ᱥᱩᱨ ᱨᱮᱱ ᱞᱮ ᱡᱳᱜᱟᱡᱳᱜᱽ ᱧᱚᱜᱮᱫ ᱠᱚᱣᱟ ᱛᱟᱵᱚᱱ᱾ ᱢᱟᱱᱮ ᱛᱮᱦᱮᱧ ᱧᱤᱫᱟᱹ, ᱪᱟᱞᱟᱣ ᱧᱤᱫᱟᱹ ᱞᱟᱜᱟ ᱨᱮᱭᱟᱜ ᱛᱟᱦᱮᱸ ᱞᱮᱱᱟ, ᱟᱫᱚ ᱵᱟᱞᱮ ᱞᱟᱜᱟ ᱫᱟᱲᱮᱭᱟᱫ ᱠᱚᱣᱟ᱾ ᱟᱨ ᱩᱱᱤ ᱥᱤᱢ ᱯᱟᱹᱲᱩ ᱞᱮ ᱟᱹᱜᱩ ᱠᱮᱫᱮ ᱠᱷᱟᱱ ᱩᱱᱤ ᱜᱮᱫ ᱯᱩᱴᱩᱨ ᱨᱮᱜᱮ ᱞᱮ ᱛᱟᱦᱮᱸᱭᱮᱱᱟ, ᱮᱱᱠᱷᱟᱱ ᱱᱚᱰᱮ ᱪᱟᱱᱥ ᱤᱧ ᱢᱮᱱᱟ, ᱴᱟᱭᱤᱢ ᱵᱟᱞᱮ ᱠᱩᱲᱟᱹᱣ ᱫᱟᱲᱮᱭᱟᱫᱟ᱾ ᱟᱫᱚ ᱛᱮᱦᱮᱧ ᱱᱟᱜ ᱡᱳᱜᱟᱡᱳᱜᱽ ᱧᱚᱜ ᱦᱩᱭᱩᱜᱼᱟ, ᱱᱚᱣᱟ ᱥᱩᱨ ᱨᱮᱱ ᱥᱟᱶ ᱠᱤᱪᱷᱩ ᱜᱟᱱ ᱢᱮᱱᱟᱜ ᱠᱚᱣᱟ ᱞᱮᱞᱮ ᱞᱟᱜᱟ ᱠᱚ, ᱟᱨ ᱞᱟᱜᱟ ᱪᱷᱤᱸᱰᱟᱹᱣ ᱩᱛᱟᱹᱨ ᱠᱚᱣᱟᱞᱮ, ᱵᱟᱠᱷᱟᱱ ᱜᱷᱟᱱᱮ ᱥᱮᱛᱟᱜ ᱛᱟᱨᱟᱥᱤᱧ ᱢᱟᱱᱮ ᱠᱟᱞᱠᱟᱞᱟᱣ ᱨᱮᱜᱮ ᱞᱮ ᱛᱟᱦᱮᱱ ᱠᱟᱱᱟ ᱩᱱᱤ ᱯᱟᱡᱷᱟᱲ ᱞᱟᱜᱟ ᱨᱮᱜᱮ᱾ ᱡᱳᱜᱟᱡᱳᱜᱽ ᱪᱟᱹᱞᱩ ᱠᱟᱱᱟ ᱛᱟᱵᱚᱱ ᱞᱮᱞᱮ ᱞᱟᱜᱟ ᱵᱟᱞᱟ ᱥᱟᱜ᱾ ᱩᱱᱤ ᱥᱟᱜ ᱛᱟᱵᱚᱱ ᱨᱚᱯᱚᱲ ᱫᱚ ᱦᱩᱭᱮᱱ ᱜᱮᱫᱚ, ᱟᱫᱚ ᱠᱚᱱᱯᱷᱟᱨᱢ ᱵᱟᱭ ᱞᱟᱹᱭ ᱟᱠᱟᱫ ᱡᱮ ᱛᱮᱦᱮᱧ ᱥᱚᱢᱚᱭᱚᱜᱼᱟᱭ ᱪᱮ ᱵᱟᱝᱜᱮ᱾ ᱟᱨ ᱡᱩᱫᱤ ᱱᱟᱦᱟᱜ ᱵᱟᱭ ᱥᱚᱢᱚᱭᱚᱜᱼᱟ, ᱮᱱᱠᱷᱟᱱ ᱵᱷᱤᱰᱤᱭᱳ ᱯᱮ ᱧᱮᱞᱮᱫ ᱛᱟᱵᱚᱱ, ᱚᱠᱚᱭ ᱠᱚ ᱱᱟᱥᱮ ᱦᱮᱞᱯ ᱧᱚᱜ ᱠᱟᱞᱮ ᱯᱮ᱾ ᱱᱚᱣᱟ ᱥᱩᱨ ᱠᱚᱨᱮᱱ ᱡᱩᱫᱤ ᱚᱠᱚᱭ ᱯᱮ ᱵᱟᱲᱟᱭ ᱠᱷᱟᱱ ᱞᱮᱞᱮ ᱞᱟᱜᱟ, ᱮᱱᱠᱷᱟᱱ ᱜᱚᱲᱚ ᱧᱚᱜ ᱟᱞᱮ ᱯᱮ ᱠᱟᱹᱴᱤᱡ, ᱟᱹᱰᱤ ᱢᱩᱥᱠᱤᱞᱚᱜ ᱠᱟᱱᱟ ᱵᱟᱝᱠᱷᱟᱱ᱾ ᱥᱮᱛᱟᱜ ᱵᱮᱲᱟ ᱡᱟᱹᱥᱛᱤ ᱟᱨ ᱛᱟᱨᱟᱥᱤᱧ ᱵᱮᱲᱟ, ᱥᱤᱛᱩᱝ ᱵᱮᱲᱟ ᱫᱚ ᱩᱱᱟᱹᱜ ᱩᱱᱤ ᱯᱟᱡᱷᱟᱲ ᱵᱟᱝ ᱦᱤᱡᱩᱜ ᱠᱟᱱᱟᱭ᱾ ᱟᱨ ᱥᱮᱛᱟᱜ ᱵᱮᱲᱟ ᱛᱟᱵᱚᱱ ᱱᱚᱜᱼᱚᱭ ᱱᱚᱣᱟ ᱠᱚ ᱠᱟᱹᱢᱤ ᱵᱟᱲᱟ ᱧᱚᱜᱮᱜᱼᱟ ᱞᱮ᱾ ᱦᱩᱰᱤᱧ ᱫᱷᱟᱨᱟ ᱵᱟᱲᱜᱮ ᱨᱮ ᱪᱟᱥ ᱧᱚᱜ ᱠᱟᱜᱼᱟ ᱞᱮ᱾ ᱱᱚᱛᱮ ᱨᱮ ᱱᱚᱜᱼᱚᱭ ᱠᱚᱸᱰᱷᱟ ᱠᱚ ᱠᱤᱪᱷᱩ ᱢᱮᱱᱟᱜᱼᱟ, ᱟᱨ ᱠᱩᱸᱫᱽᱨᱤ ᱡᱷᱟᱴᱟ ᱢᱮᱱᱟᱜᱼᱟ, ᱠᱩᱸᱫᱽᱨᱤ ᱫᱚ ᱡᱚ ᱮᱛᱚᱦᱚᱵ ᱟᱠᱟᱱᱟ᱾ ᱟᱨ ᱱᱚᱰᱮ ᱫᱚ ᱟᱲᱟᱜ ᱮᱢ ᱮᱨᱮᱜᱼᱟ ᱪᱮ? ᱠᱷᱚᱥᱲᱟ ᱟᱲᱟᱜ, ᱜᱟᱹᱫᱷᱟᱹᱨᱤ ᱟᱲᱟᱜ ᱠᱚ, ᱟᱨ ᱮᱱᱮ ᱮᱱᱛᱮ ᱫᱚ ᱮᱨ ᱟᱠᱟᱱᱟ᱾ ᱱᱚᱜᱼᱚᱭ ᱯᱩᱨᱟᱹᱭ ᱟᱲᱟᱜ ᱫᱚ ᱯᱩᱨᱟᱹ ᱟᱹᱠᱷᱨᱤᱧ ᱠᱚ ᱡᱚᱢ ᱠᱚ ᱡᱳᱨᱥᱳᱨ ᱪᱟᱹᱞᱩ ᱟᱠᱟᱱᱟ᱾ ᱦᱟᱱᱮ ᱦᱟᱱᱛᱮ ᱠᱚ ᱦᱟᱹᱨᱭᱟᱹᱲ ᱜᱮ ᱧᱮᱞᱚᱜ ᱠᱟᱱᱟ᱾ ᱟᱨ ᱠᱟᱭᱨᱟ ᱫᱚ ᱛᱟᱵᱚᱱ ᱵᱟᱨᱭᱟ ᱫᱟᱨᱮ ᱨᱮ ᱡᱚᱭᱮᱱᱟ, ᱱᱚᱣᱟ ᱫᱚ ᱵᱤᱞᱤ ᱮᱛᱚᱦᱚᱵᱚᱜ ᱞᱟᱹᱜᱤᱫ᱾ ᱟᱨ ᱱᱚᱜᱼᱚ ᱱᱟ ᱫᱚ ᱱᱤᱭᱟᱹ ᱵᱟᱨᱥᱤᱧ ᱜᱮ ᱡᱚ ᱮᱛᱚᱦᱚᱵ ᱟᱠᱟᱱᱟ᱾ ᱟᱨ ᱟᱭᱳ ᱫᱚ ᱛᱟᱦᱞᱮ ᱯᱷᱳᱱ ᱛᱮ ᱨᱚᱯᱚᱲ ᱠᱟᱱᱟᱭ, ᱯᱮᱲᱟ ᱚᱲᱟᱜ ᱥᱮᱱᱚᱜ ᱵᱟᱠᱷᱨᱟ ᱱᱩᱭ ᱪᱮᱥᱴᱟ ᱨᱮ ᱢᱮᱱᱟᱭᱟ᱾ ᱱᱤᱛᱚᱜ ᱱᱟᱜ ᱛᱟᱵᱚᱱ ᱪᱮᱱᱮᱞ ᱨᱮ ᱵᱷᱤᱰᱤᱭᱳ ᱢᱮᱠᱚᱯ ᱵᱟᱠᱷᱨᱟ ᱪᱮᱥᱴᱟ ᱦᱩᱭ ᱟᱠᱟᱱᱟ, ᱢᱮᱱᱫᱚ ᱯᱮᱯᱚᱨ ᱡᱟᱦᱟᱸ ᱞᱮᱠᱟ ᱦᱤᱡᱩᱜᱼᱟ, ᱛᱮᱦᱮᱧᱟᱜ ᱠᱷᱚᱵᱚᱨ ᱫᱚ ᱜᱟᱯᱟ ᱦᱤᱡᱩᱜᱼᱟ, ᱚᱱᱠᱟᱜᱮ ᱛᱮᱦᱮᱧᱟᱜ ᱵᱷᱤᱰᱤᱭᱳ ᱜᱟᱯᱟ ᱦᱤᱡᱩᱜᱼᱟ᱾ ᱟᱨ ᱥᱮᱛᱟᱜ ᱨᱮ ᱫᱤᱱ ᱜᱮ ᱟᱹᱜᱩᱭᱟᱹᱧ, ᱟᱨ ᱦᱟᱱᱟ ᱪᱮᱱᱮᱞ ᱨᱮ ᱡᱟᱦᱟᱸ ᱞᱮᱠᱟ ᱦᱤᱡᱩᱜᱼᱟ ᱛᱟᱦᱮᱱ᱾ ᱟᱨ ᱱᱤᱛᱚᱜ ᱱᱟᱦᱟᱜ ᱥᱮᱛᱟᱜ ᱵᱮᱲᱟ ᱫᱚ ᱢᱟᱱᱮ ᱛᱮᱦᱮᱧ ᱟᱞᱚ ᱮᱯᱥᱮᱱᱴᱚᱜ ᱢᱟ ᱠᱷᱟᱹᱛᱤᱨ, ᱚᱱᱟ ᱠᱷᱟᱹᱛᱤᱨ ᱛᱮᱦᱮᱧ ᱜᱮ ᱱᱟᱦᱟᱜ ᱤᱧ ᱟᱯᱞᱳᱰᱟ᱾ ᱟᱨ ᱫᱷᱤᱱᱟᱹᱝ ᱵᱮᱲᱟ ᱱᱟᱦᱟᱜ ᱚᱠᱟ ᱥᱮᱱ ᱪᱮᱫ ᱯᱨᱳᱜᱨᱟᱢ ᱥᱮᱱ ᱦᱩᱭᱩᱜᱼᱟ, ᱮᱱᱠᱷᱟᱱ ᱫᱚ ᱚᱱᱟ ᱫᱚ ᱜᱟᱯᱟ ᱦᱤᱡᱩᱜᱼᱟ᱾ ᱟᱨ ᱱᱤᱛᱚᱜ ᱰᱮᱞᱤ ᱱᱚᱣᱟ ᱪᱮᱱᱮᱞ ᱨᱮ ᱵᱷᱤᱰᱤᱭᱳ ᱟᱹᱜᱩ ᱯᱟᱲᱟᱣ ᱧᱚᱜ ᱮᱱᱟᱝ ᱜᱨᱳᱜᱼᱟ ᱛᱟᱵᱚᱱ, ᱟᱨ ᱵᱟᱝ ᱵᱟᱰᱟᱭ ᱫᱟᱲᱮᱭᱟᱜᱼᱟ ᱠᱚ ᱟᱵᱚᱨᱮᱱ ᱥᱟᱵᱥᱠᱨᱟᱭᱵᱟᱨ ᱠᱚ᱾ ᱦᱟᱱᱟ ᱪᱮᱱᱮᱞ ᱨᱮᱢᱟ ᱛᱟᱦᱮᱱ ᱟᱹᱰᱤᱜᱟᱱ ᱦᱚᱲ ᱠᱚ ᱵᱟᱰᱟᱭ ᱟᱠᱟᱫ ᱜᱮᱭᱟ, ᱟᱨ ᱵᱷᱤᱭᱩᱡᱽ ᱦᱚᱸ ᱰᱷᱮᱨ ᱜᱮ ᱪᱟᱞᱟᱜ ᱛᱟᱦᱮᱱ᱾ ᱠᱷᱟᱱ ᱱᱤᱛᱚᱜ ᱱᱚᱣᱟ ᱨᱮ ᱰᱮᱞᱤ ᱡᱩᱫᱤ ᱵᱟᱹᱧ ᱟᱯᱞᱳᱰᱟ, ᱵᱷᱤᱭᱩᱡᱽ ᱦᱚᱸ ᱵᱟᱭ ᱪᱟᱞᱟᱜᱼᱟ᱾ ᱟᱫᱚ ᱠᱤᱪᱷᱤ ᱫᱚ ᱱᱟᱦᱟᱜ ᱦᱳᱭ 1 ᱢᱟᱥᱚ ᱜᱟᱱ ᱫᱚ ᱵᱷᱤᱭᱩᱡᱽ ᱠᱚᱫᱚ ᱠᱚᱢ ᱜᱮ ᱥᱮᱱᱚᱜᱼᱟ᱾ ᱟᱨ ᱥᱟᱵᱥᱠᱨᱟᱭᱵᱟᱨ ᱱᱚᱣᱟ ᱪᱮᱱᱮᱞ ᱨᱮᱦᱚᱸ ᱱᱟᱦᱟᱜ ᱠᱚ ᱰᱷᱮᱨ ᱵᱟᱲᱟ ᱞᱮᱱᱠᱷᱟᱱ, ᱟᱨ ᱟᱵᱚᱨᱮᱱ ᱦᱚᱲ ᱠᱚ ᱱᱟᱦᱟᱜ ᱠᱚ ᱵᱟᱰᱟᱭ ᱧᱚᱜ ᱞᱮᱠᱷᱟᱱ, ᱢᱟᱨᱮᱱ ᱠᱚ ᱥᱟᱵᱥᱠᱨᱟᱭᱵᱟᱨ ᱠᱚ, ᱮᱱᱠᱷᱟᱱ ᱧᱮᱞ ᱧᱚᱜᱟ ᱱᱟᱦᱟᱜ ᱠᱚ ᱛᱟᱵᱚᱱ, ᱛᱟᱨᱯᱚᱨᱮ ᱱᱚᱣᱟ ᱦᱚᱸ ᱵᱟᱹᱭ ᱵᱟᱹᱭᱛᱮ ᱵᱟᱲᱦᱟᱜᱼᱟ᱾ ᱟᱫᱚ ᱡᱟᱦᱟᱸᱭ ᱠᱚ ᱱᱟᱦᱟᱜ ᱛᱟᱵᱚᱱ ᱢᱟᱨᱮ ᱯᱮᱲᱟ ᱠᱚᱯᱮ ᱧᱮᱞᱮᱫᱼᱟ, ᱮᱱᱠᱷᱟᱱ ᱫᱚ ᱥᱮᱭᱟᱨ ᱵᱟᱲᱟ ᱧᱚᱜ ᱠᱟᱜ ᱯᱮ, ᱞᱟᱹᱭ ᱟᱠᱚ ᱯᱮ᱾ ᱟᱨ ᱤᱱᱟᱹ ᱫᱚ ᱞᱚᱜᱚᱱ ᱧᱚᱜ ᱛᱟᱵᱚᱱ ᱱᱚᱣᱟ, ᱦᱳᱭ, ᱱᱚᱣᱟ ᱪᱮᱱᱮᱞ ᱨᱮ ᱥᱟᱸᱜᱮᱜ ᱟᱵᱚᱱ ᱟᱨ ᱢᱟᱲᱟᱝ ᱞᱮᱠᱟ ᱠᱟᱹᱴᱤᱡ ᱨᱟᱹᱥᱠᱟᱹ ᱵᱩᱡᱷᱟᱹᱜᱼᱟ, ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱠᱚ ᱟᱹᱜᱩ ᱦᱩᱭᱩᱜᱼᱟ᱾ ᱤᱧ ᱵᱟᱵᱟ ᱛᱟᱵᱚᱱ ᱧᱮᱞᱮ ᱯᱮ, ᱢᱚᱴᱟ ᱜᱮ ᱧᱮᱞᱚᱜ ᱠᱟᱱᱟ᱾ ᱧᱮᱞᱮ ᱴᱷᱮᱱ ᱜᱮᱨ ᱦᱚᱪᱚ ᱛᱮ ᱢᱚᱴᱟ ᱜᱚᱫ ᱟᱠᱟᱱᱟ, ᱢᱮᱫ ᱟᱦᱚ ᱛᱟᱭ ᱧᱮᱞ ᱯᱮ᱾ ᱚᱠᱟ ᱯᱟᱥᱴᱟ? ᱱᱟᱛᱮ ᱠᱚ, ᱱᱚᱛᱮ ᱠᱚ ᱯᱷᱩᱞᱟᱹᱣ ᱜᱮ, ᱱᱚᱣᱟ ᱯᱟᱥᱴᱟ ᱫᱚ ᱵᱟᱝ, ᱱᱚᱣᱟ ᱯᱟᱥᱴᱟ ᱯᱷᱩᱞᱟᱹᱣ᱾ ᱟᱨ ᱢᱮᱫ ᱫᱚ ᱛᱟᱢ ᱱᱚᱜᱼᱚᱭ ᱫᱚ ᱫᱟᱯᱟᱞ ᱦᱩᱭ ᱜᱚᱫ ᱟᱠᱟᱱᱟ᱾ ᱱᱚᱣᱟ ᱠᱚ ᱤᱭᱟᱹ ᱜᱮ ᱵᱩᱡᱷᱟᱹᱜ ᱠᱟᱱᱟ᱾ ᱦᱟᱹᱥᱩ ᱫᱚ ᱵᱟᱭ ᱦᱟᱹᱥᱩᱭᱮᱫ ᱢᱮ? ᱵᱟᱝ, ᱱᱚᱣᱟ ᱦᱟᱹᱥᱩ ᱫᱚ᱾ ᱯᱷᱩᱞᱟᱹᱣ ᱜᱮ ᱯᱷᱩᱞᱟᱹᱣ ᱟᱠᱟᱱᱟ᱾ ᱦᱟᱢᱟᱞ ᱜᱮ ᱵᱩᱡᱷᱟᱹᱜ ᱠᱟᱱᱟ᱾ ᱱᱚᱜᱼᱚᱭ ᱱᱚᱰᱮ ᱛᱟᱵᱚ ᱡᱤᱞ ᱩᱛᱩ ᱢᱮᱱᱟᱜᱼᱟ᱾ ᱵᱟᱵᱟ ᱨᱮ, ᱟᱹᱰᱤ ᱰᱷᱮᱨ ᱜᱮ ᱥᱟᱨᱮᱡ ᱟᱠᱟᱱ ᱫᱚ᱾ ᱢᱟᱨᱟᱝ ᱫᱷᱟᱨᱟ ᱜᱮᱞᱮ ᱯᱟᱹᱰᱩ ᱞᱮᱫᱮᱭᱟ, ᱛᱚᱵᱮ ᱛᱟᱵᱚ ᱤᱧ ᱢᱟ ᱵᱟᱹᱧ ᱧᱮᱞ ᱞᱮᱫᱮᱭᱟ᱾ ᱛᱚ ᱦᱚᱞᱟ ᱱᱤᱱᱟᱹᱜ ᱜᱟᱱ ᱢᱟᱞᱮ ᱡᱚᱢ ᱟᱠᱟᱫ, ᱟᱨᱦᱚᱸ ᱱᱚᱜᱼᱚᱭ ᱱᱤᱱᱟᱹᱜ ᱰᱷᱮᱨ ᱥᱟᱨᱮᱡ ᱟᱠᱟᱱ ᱜᱮᱭᱟ᱾ ᱵᱟᱥᱠᱮ ᱫᱟᱠᱟ ᱥᱟᱜ ᱛᱟᱵᱚᱱ ᱡᱚᱢ ᱦᱩᱭᱩᱜ ᱠᱟᱱᱟ, ᱟᱫᱚ ᱴᱤᱵᱷᱤ ᱧᱮᱞ ᱧᱮᱞ᱾ ᱠᱚᱢᱮᱰᱤ ᱥᱤᱱ ᱛᱟᱞᱮ ᱧᱮᱞ ᱯᱮ ᱛᱟᱵᱚᱱ᱾ ᱫᱟᱠᱟᱧ ᱡᱚᱡᱚᱢ ᱠᱟᱱᱟ ᱛᱟᱦᱮᱱ, ᱞᱮᱞᱮ ᱠᱚ ᱦᱮᱡ ᱮᱱᱟ ᱟᱹᱰᱤ ᱜᱟᱱ᱾ ᱟᱨ ᱡᱚᱛᱚ ᱱᱚᱝᱠᱟ ᱞᱮ ᱯᱚᱴᱚᱢ ᱟᱠᱟᱱᱟ, ᱢᱮᱫ ᱦᱚᱸ ᱵᱟᱧᱪᱟᱣ ᱦᱩᱭᱩᱜ ᱠᱟᱱᱟ᱾ ᱵᱩᱰᱷᱤ ᱟᱭᱳ ᱧᱮᱞ ᱯᱮ, ᱦᱟᱛ ᱨᱮ ᱡᱷᱤ ᱚᱲᱟᱜ ᱮ ᱵᱚᱞᱚᱭᱮᱱᱟ᱾ ᱟᱨ ᱟᱭᱳ ᱚᱠᱟ ᱥᱮᱫ ᱪᱚ ᱩᱠᱩ ᱟᱠᱟᱱᱟᱭ, ᱵᱟᱵᱟ ᱫᱚ ᱵᱟᱹᱱᱩᱜ ᱠᱟᱫᱮᱭᱟ᱾ ᱧᱮᱞ ᱧᱟᱢᱮᱫ ᱠᱚᱣᱟ ᱪᱮ ᱵᱟᱝ ᱛᱟᱵᱚ, ᱨᱟᱪᱟ ᱨᱮ ᱯᱩᱨᱟᱹ ᱥᱟᱸᱜᱮ ᱠᱚ ᱵᱚᱞᱚ ᱟᱠᱟᱱᱟ ᱞᱮᱞᱮ, ᱯᱩᱨᱟᱹ ᱢᱟᱨᱟᱝ ᱢᱟᱨᱟᱝ ᱠᱚ᱾ ᱚᱱᱟ ᱯᱷᱮᱱ ᱨᱮᱠᱚ ᱪᱟᱞᱟᱜ ᱠᱟᱱ ᱛᱮ? ᱟᱞᱮ ᱚᱲᱟᱜ ᱜᱮᱠᱚ ᱦᱤᱡᱩᱜ ᱠᱟᱱᱟ ᱛᱟᱵᱚᱱ, ᱴᱮᱱᱥᱚᱱ ᱪᱟᱵᱟᱭᱮᱱᱟᱞᱮ᱾ ᱵᱚᱸᱜᱟ ᱠᱚ ᱚᱠᱟᱭᱮᱱ ᱪᱚ ᱵᱟᱠᱚ ᱞᱟᱜᱟ ᱨᱩᱣᱟᱹᱲᱮᱫ ᱠᱚᱣᱟ᱾ ᱟᱨ ᱩᱛᱩ ᱦᱟᱸᱰᱮ ᱞᱮ ᱪᱚᱸᱫᱟ ᱟᱠᱟᱫ ᱫᱚ, ᱵᱩᱰᱷᱤ ᱟᱭᱳ ᱪᱚᱸᱫᱟ ᱞᱮᱫ ᱛᱟᱦᱮᱸ ᱫᱚ, ᱚᱱᱠᱟ ᱜᱮ ᱢᱮᱱᱟᱜᱼᱟ᱾ ᱥᱮᱸᱜᱮᱞ ᱟᱫᱚ ᱤᱬᱤᱡ ᱟᱠᱟᱱᱟ, ᱵᱟᱭ ᱨᱚᱸᱜᱚᱜᱼᱟ ᱱᱟᱦᱟᱜ ᱯᱟᱞᱮ ᱛᱟᱢ᱾ ᱟᱨ ᱚᱱᱟ ᱪᱩᱞᱦᱟᱹ ᱴᱷᱮᱱ ᱜᱮ ᱡᱟᱹᱥᱛᱤ ᱢᱮᱱᱟᱜ ᱠᱚᱣᱟ, ᱥᱚᱠᱛᱚ ᱥᱟᱸᱜᱮ ᱚᱸᱰᱮ ᱜᱮᱠᱚ ᱟᱹᱪᱩᱨ ᱵᱟᱲᱟᱭ ᱠᱟᱱᱟ᱾ ᱯᱷᱮᱱ ᱞᱮ ᱪᱟᱹᱞᱩ ᱞᱮᱫ ᱛᱟᱦᱮᱱ ᱛᱟᱵᱚ, ᱯᱷᱮᱱ ᱨᱮ ᱠᱤᱪᱷᱤ ᱜᱟᱱ ᱠᱚ ᱛᱷᱟᱯᱟ ᱜᱚᱡ ᱮᱱᱟ᱾ ᱱᱩᱭ ᱢᱤᱫᱴᱟᱝ, ᱟᱨ ᱱᱟᱦᱟᱜ ᱛᱮ ᱪᱟᱹᱲᱤ ᱥᱮᱫ ᱠᱚᱨᱮ ᱢᱮᱱᱟᱜ ᱠᱚᱣᱟ᱾ ᱱᱩᱭ ᱢᱤᱫᱴᱟᱝ, ᱦᱚᱞᱟ ᱫᱚ ᱟᱹᱰᱤ ᱜᱟᱱ ᱱᱚᱣᱟ ᱨᱮᱠᱚ ᱛᱷᱟᱯᱟᱭᱮᱱᱟ, ᱱᱚᱣᱟ ᱨᱮᱸ ᱨᱮᱸ ᱥᱟᱰᱮᱭᱮᱱ ᱠᱷᱟᱱ ᱱᱚᱰᱮ ᱠᱚ ᱞᱟᱴᱷᱟᱭᱮᱱᱟ, ᱫᱟᱞ ᱜᱚᱡ ᱮᱱᱟ ᱠᱚ ᱱᱚᱣᱟᱛᱮ᱾ ᱴᱮᱱᱥᱚᱱ ᱪᱟᱵᱟᱭᱮᱱᱟ ᱞᱮ ᱛᱟᱵᱚᱱ ᱱᱩᱠᱩ ᱠᱷᱟᱹᱛᱤᱨ᱾ ᱫᱷᱤᱱᱟᱹᱝ ᱵᱟᱠᱷᱨᱟ ᱛᱟᱵᱚ ᱧᱟᱢ ᱚᱰᱚᱠ ᱠᱮᱫ ᱱᱚᱜᱼᱚᱭ ᱠᱟᱪᱟ ᱠᱚ, ᱡᱚᱛᱟ ᱠᱚ, ᱱᱚᱣᱟ ᱠᱚ ᱱᱤᱛᱚᱜ ᱥᱟᱯᱷᱟ ᱧᱚᱜ ᱦᱩᱭᱩᱜᱼᱟ᱾ ᱵᱟᱹᱦᱩ ᱢᱟ ᱵᱟᱭ ᱦᱮᱡ ᱟᱠᱟᱱ ᱜᱮᱭᱟ, ᱪᱮᱫ ᱮᱱᱠᱷᱟᱱ ᱱᱤᱡᱮ ᱜᱮ ᱥᱟᱯᱷᱟ ᱦᱩᱭᱩᱜ ᱠᱟᱱᱟ᱾ ᱱᱚᱣᱟ ᱵᱟᱠᱷᱨᱟ ᱰᱟᱠᱛᱚᱨ ᱫᱚ ᱱᱟᱦᱟᱜ ᱛᱟᱵᱚᱱ ᱥᱮᱴᱮᱨ ᱜᱚᱫ ᱟᱠᱟᱱᱟᱭ᱾ ᱟᱪᱪᱷᱟ ᱢᱤᱥᱛᱨᱤ, ᱦᱟᱱᱠᱟᱱᱟᱜ ᱡᱩᱛᱨᱟᱹ ᱫᱚ ᱵᱟᱢ ᱪᱮᱫᱚᱜ ᱠᱟᱱᱟ? ᱵᱟᱨᱦᱮ ᱨᱮ ᱢᱮᱱᱟᱜ ᱫᱚ᱾ ᱚᱠᱟ ᱞᱮᱠᱟ? ᱚᱱᱟ ᱵᱟᱨᱦᱮ ᱨᱮ ᱚᱱᱟ ᱢᱟᱨᱟᱝ ᱢᱮᱱᱟᱜ ᱫᱚ, ᱪᱟᱨ ᱪᱟᱠᱟ ᱵᱟᱞᱟ᱾ ᱪᱟᱨ ᱪᱟᱠᱟ? ᱦᱳᱭ᱾ ᱦᱚᱸ, ᱚᱱᱠᱟᱱᱟᱜ ᱦᱚᱸ ᱛᱟᱨᱟ ᱢᱟᱨᱟ ᱫᱚᱵᱚ ᱡᱩᱛᱟᱹᱭᱮᱫ ᱜᱮᱭᱟ᱾ ᱯᱮ ᱟᱫᱚ ᱪᱟᱠᱟ ᱠᱚᱫᱚ, ᱯᱮ ᱪᱟᱠᱟ ᱠᱚᱫᱚ ᱵᱚ ᱯᱮ ᱪᱟᱠᱟ ᱫᱚ ᱞᱚᱜᱚᱱ ᱜᱟᱱᱚᱜ ᱠᱟᱱᱟ ᱵᱟᱝ? ᱦᱳᱭ᱾ ᱱᱟᱥᱮ ᱯᱨᱚᱵᱞᱮᱢ ᱛᱟᱵᱚ ᱦᱩᱭᱱᱟ, ᱱᱚᱣᱟ ᱫᱚ ᱴᱤᱭᱩᱵᱽᱞᱮᱥ ᱠᱟᱱᱟ᱾ ᱮᱠᱪᱩᱭᱮᱞᱤ ᱱᱩᱭ ᱢᱤᱥᱛᱨᱤᱭᱟᱜ ᱚᱱᱟ ᱦᱟᱱᱠᱟᱱᱟᱜ ᱛᱮ ᱪᱮᱫ ᱠᱚ ᱢᱮᱱᱟ, ᱚᱱᱟ ᱫᱚ ᱪᱮᱫ ᱯᱟᱢᱯ? ᱦᱳᱭ, ᱚᱱᱟᱛᱮ ᱮᱱᱟᱝ ᱜᱟᱱᱚᱜᱼᱟ᱾ ᱟᱨ ᱞᱮᱵᱮᱫᱟᱜ ᱛᱮ ᱵᱟᱭ ᱯᱮᱨᱮᱡᱚᱜᱼᱟ ᱦᱟᱣᱟ ᱛᱟᱵᱚ, ᱚᱱᱟ ᱠᱷᱟᱹᱛᱤᱨ ᱟᱨᱦᱚᱸ ᱵᱟᱡᱟᱨ ᱤᱫᱤ ᱯᱟᱲᱟᱣ ᱤᱧᱟ᱾ ᱱᱚᱰᱮ ᱛᱟᱵᱚ ᱞᱳᱰᱤᱝ ᱩᱛᱟᱹᱨ ᱠᱮᱜ ᱟᱹᱧ᱾ ᱱᱚᱣᱟ ᱫᱚ ᱱᱚᱜᱼᱚᱭ ᱱᱚᱝᱠᱟ ᱩᱛᱟᱹᱨ ᱞᱮᱱᱟ ᱛᱟᱵᱚ ᱯᱩᱨᱟᱹ, ᱱᱚᱜᱼᱚᱭ ᱯᱩᱨᱟᱹ ᱰᱮᱢᱮᱡᱽ, ᱚᱱᱟ ᱠᱷᱟᱹᱛᱤᱨ ᱯᱮᱧᱪᱟᱨ ᱮᱱᱟ᱾ ᱛᱚ ᱱᱚᱣᱟ ᱵᱷᱤᱰᱤᱭᱳ ᱛᱟᱵᱚᱱ ᱢᱩᱪᱟᱹᱫ ᱦᱩᱭᱩᱜ ᱠᱟᱱᱟ᱾ ᱟᱨ ᱱᱤᱛᱚᱜ ᱤᱧ ᱵᱚᱦᱚᱲᱫᱟ ᱵᱟᱡᱟᱨ ᱤᱧ ᱥᱮᱱ ᱩᱛᱟᱹᱨᱚᱜᱼᱟ, ᱱᱚᱣᱟ ᱜᱟᱹᱰᱤ ᱠᱚ ᱡᱩᱛᱨᱟᱹᱣ ᱩᱛᱟᱹᱨ ᱦᱚᱪᱚ ᱦᱩᱭᱩᱜᱼᱟ᱾ ᱟᱨ ᱴᱷᱤᱠ ᱜᱮᱭᱟ ᱛᱚᱵᱮ, ᱡᱟᱦᱟᱸᱭ ᱠᱚ ᱱᱟᱣᱟ ᱜᱮᱭᱟ ᱟᱵᱚ ᱪᱮᱱᱮᱞ ᱨᱮ ᱥᱟᱵᱥᱠᱨᱟᱭᱤᱵ ᱠᱟᱜ ᱯᱮ, ᱟᱨ ᱵᱷᱤᱰᱤᱭᱳ ᱵᱚᱱ ᱠᱩᱥᱤᱭᱟᱠᱟᱫ ᱠᱷᱟᱱ ᱞᱟᱭᱤᱠ ᱧᱚᱜ ᱠᱟᱜ ᱢᱟ ᱛᱟᱵᱚᱱ᱾ ᱛᱚ ᱢᱩᱪᱟᱹᱫ ᱨᱮ ᱤᱧ ᱯᱟᱦᱴᱟ ᱠᱷᱚᱱ ᱥᱟᱱᱟᱢ ᱠᱚ ᱡᱚᱦᱟᱨ ᱜᱮ᱾